ᱱᱚᱰᱮ ᱢᱤᱫᱴᱮᱱ ᱞᱮᱢᱵᱚᱨᱜᱤᱱᱤ ᱢᱮᱱᱟᱜᱼᱟ, ᱟᱯᱮ ᱡᱩᱫᱤ ᱯᱮ ᱪᱟᱦᱟᱣᱟ ᱱᱚᱰᱮ ᱦᱮᱡ ᱠᱟᱛᱮ ᱜᱟᱹᱰᱤ ᱯᱮ ᱨᱮᱱᱴ ᱫᱟᱲᱮᱭᱟᱜᱼᱟ᱾ ᱟᱨ ᱱᱚᱰᱮ ᱛᱤᱱᱟᱹᱜ ᱦᱟᱭᱤᱴ ᱠᱚᱢᱟ ᱱᱚᱣᱟ ᱜᱟᱹᱰᱤ ᱨᱮᱭᱟᱜ᱾ ᱟᱨ ᱱᱚᱣᱟ ᱫᱚ ᱯᱩᱨᱟᱹ ᱦᱮᱞᱤᱠᱚᱯᱴᱟᱨ ᱱᱚᱰᱮ ᱢᱮᱱᱟᱜᱼᱟ, ᱩᱰᱟᱹᱜ ᱜᱟᱹᱰᱤ, ᱩᱰᱟᱹᱜ ᱜᱟᱹᱰᱤ ᱧᱮᱞ ᱯᱮ, ᱩᱰᱟᱹᱜ ᱜᱟᱹᱰᱤ᱾ ᱱᱚᱰᱮᱱᱟᱜ ᱴᱨᱟᱢᱯ ᱠᱟᱱᱟ, ᱛᱚ ᱱᱚᱣᱟ ᱦᱚᱸ ᱧᱮᱞ ᱥᱟᱱᱟ ᱞᱤᱫᱤᱧᱟ, ᱵᱟᱴ ᱱᱚᱰᱮ ᱥᱮᱱᱚᱜ ᱠᱟᱱᱟ, ᱧᱮᱞ ᱯᱮ, ᱛᱟᱭᱚᱢ ᱛᱮ ᱱᱟᱜ ᱵᱟᱹᱜᱤ ᱥᱮᱫ ᱤᱧ ᱫᱮᱠᱷᱟᱣ ᱟᱯᱮᱭᱟ᱾ ᱛᱚ ᱱᱚᱣᱟ ᱡᱟᱦᱟᱸ ᱯᱮ ᱧᱮᱞᱮᱜᱼᱟ, ᱱᱚᱣᱟ ᱫᱚ ᱫᱷᱟᱹᱨᱛᱤ ᱨᱮᱭᱟᱜ ᱡᱚᱛᱚ ᱠᱷᱚᱱ ᱢᱟᱨᱟᱝ ᱚᱵᱡᱟᱨᱵᱷᱮᱥᱚᱱ ᱦᱩᱭᱤᱞ, ᱢᱟᱱᱮ ᱢᱟᱨᱟᱝ ᱥᱟᱱᱛᱟᱲ ᱛᱮ ᱢᱟᱨᱟᱝ ᱰᱷᱤᱞᱣᱟᱹᱝ ᱤᱧ ᱞᱟᱹᱭ ᱞᱮᱠᱷᱟᱱ ᱪᱮᱫ ᱦᱚᱸ ᱵᱟᱝ ᱠᱟᱱᱟ᱾ ᱱᱚᱣᱟ ᱫᱚ ᱫᱩᱵᱟᱭ ᱨᱮ ᱢᱮᱱᱟᱜᱼᱟ, ᱟᱨ ᱱᱚᱣᱟ ᱨᱮᱭᱟᱜ ᱦᱟᱭᱤᱴ ᱛᱤᱱᱟᱹᱜ ᱚᱱᱟ ᱫᱚ ᱵᱟᱹᱧ ᱵᱟᱲᱟᱭᱟ, ᱢᱮᱱᱠᱷᱟᱱ ᱟᱹᱰᱤ ᱩᱥᱩᱞ ᱜᱮᱭᱟ᱾ ᱛᱚ ᱛᱮᱦᱮᱧ ᱫᱚ ᱱᱚᱣᱟ ᱜᱮ ᱱᱟᱦᱟᱜ ᱵᱚᱱ ᱧᱮᱞᱟ᱾ ᱟᱨ ᱱᱚᱣᱟ ᱪᱚᱴ ᱨᱮ ᱦᱚᱲ ᱥᱮᱱ ᱠᱟᱛᱮ ᱡᱚᱢᱟᱠᱚ, ᱟᱨ ᱪᱚᱴ ᱠᱷᱚᱱ ᱵᱷᱤᱭᱩ ᱧᱮᱞᱚᱜᱼᱟ ᱟᱹᱰᱤ ᱱᱟᱯᱟᱭ᱾ ᱫᱩᱵᱟᱭ ᱟᱭ ᱢᱮᱱᱛᱮ ᱠᱚ ᱢᱮᱛᱟᱜᱟᱜᱼᱟ᱾ ᱛᱚ ᱫᱮᱞᱟᱝ ᱵᱚᱱ ᱛᱮᱦᱮᱧᱟᱜ ᱵᱷᱤᱰᱤᱭᱳ ᱵᱚᱱ ᱮᱦᱚᱵ ᱞᱮᱜᱮ᱾ ᱛᱮᱦᱮᱧ ᱫᱚ ᱟᱵᱚ ᱫᱤᱥᱚᱢ ᱨᱮᱫᱚ ᱭᱟ ᱚᱲᱟᱜ ᱠᱚᱨᱮ ᱫᱚ ᱯᱩᱨᱟᱹ ᱛᱟᱝ ᱦᱟᱺᱰᱤ, ᱡᱤᱞ ᱪᱟᱠᱷᱱᱟ, ᱯᱩᱨᱟᱹ ᱡᱤᱞ ᱯᱤᱴᱷᱟᱹ ᱠᱚ ᱪᱟᱹᱞᱩ ᱟᱠᱟᱱᱟ᱾ ᱪᱮᱫᱟᱜ ᱥᱮ ᱛᱮᱦᱮᱧ ᱫᱚ ᱳᱰᱤᱥᱟ ᱨᱮᱫᱚ ᱨᱚᱡᱚ ᱠᱟᱱᱟ᱾ ᱛᱚ ᱥᱟᱹᱜᱩᱱ ᱨᱚᱡᱚ, ᱭᱟ ᱥᱟᱹᱜᱩᱱ ᱨᱚᱡᱚ ᱯᱚᱨᱚᱵᱽ᱾ ᱡᱟᱦᱟᱸᱭ ᱠᱚ ᱳᱰᱤᱥᱟ ᱠᱷᱚᱱ ᱢᱮᱱᱟᱜ ᱯᱮᱭᱟ, ᱡᱟᱦᱟᱸᱭ ᱠᱚ ᱨᱚᱡᱚ ᱯᱚᱨᱚᱵᱽ ᱯᱮ ᱥᱮᱞᱤᱵᱨᱮᱴ ᱮᱜᱼᱟ, ᱟᱨ ᱤᱧ ᱢᱟ ᱫᱩᱵᱟᱭ ᱨᱮ ᱢᱤᱱᱟᱹᱧᱟ, ᱟᱨ ᱤᱧ ᱞᱮᱠᱟ ᱦᱚᱲ ᱟᱹᱰᱤ ᱟᱭᱢᱟ ᱰᱷᱮᱨ ᱦᱚᱲ ᱯᱟᱞᱮ ᱫᱩᱵᱟᱭ ᱨᱮᱜᱮ ᱠᱚ ᱢᱮᱱᱟᱜ ᱠᱚᱣᱟ ᱭᱟ ᱵᱟᱦᱨᱮ ᱨᱮ ᱢᱮᱱᱟᱜ ᱠᱚᱣᱟ, ᱡᱟᱦᱟᱸᱭ ᱫᱚ ᱚᱲᱟᱜ ᱨᱮ ᱯᱚᱨᱚᱵᱽ ᱵᱟᱠᱚ ᱯᱚᱨᱚᱵᱽ ᱫᱟᱲᱮᱭᱟᱜ ᱠᱟᱱᱟ᱾ ᱟᱹᱰᱤ ᱫᱩᱠ ᱵᱩᱡᱷᱟᱹᱜᱼᱟ ᱠᱤᱱᱛᱩ ᱯᱚᱨᱚᱵᱽ ᱨᱮ ᱚᱲᱟᱜ ᱨᱮ ᱵᱟᱝ ᱛᱟᱦᱮᱱ ᱠᱷᱟᱱ᱾ ᱵᱟᱴ ᱡᱟᱦᱟᱸᱭ ᱠᱚ, ᱟᱨ ᱢᱤᱫᱴᱟᱝ ᱢᱮᱥᱮᱡᱽ ᱠᱤ ᱡᱟᱦᱟᱸᱭ ᱠᱚ ᱫᱩᱵᱟᱭ ᱵᱷᱤᱛᱤᱨ ᱨᱮ ᱥᱟᱱᱛᱟᱲ ᱢᱮᱱᱟᱜ ᱯᱮᱭᱟ, ᱤᱧ ᱢᱤᱫᱴᱟᱝ ᱞᱤᱝᱠ, ᱥᱚᱨᱤ, ᱞᱤᱝᱠ ᱫᱚ ᱵᱟᱝᱟ, ᱠᱚᱱᱴᱟᱠᱴ ᱱᱟᱢᱵᱟᱨ ᱰᱤᱥᱠᱨᱤᱯᱥᱚᱱ ᱨᱤᱧ ᱫᱚᱦᱚ ᱟᱠᱟᱫᱼᱟ᱾ ᱟᱹᱰᱤ ᱞᱚᱜᱚᱱ ᱦᱟᱸᱜ ᱫᱩᱵᱟᱭ ᱨᱮ ᱡᱚᱛᱚ ᱦᱚᱲ ᱢᱮᱥᱟ ᱠᱟᱛᱮ ᱢᱤᱫᱴᱟᱝ ᱢᱤᱴᱚᱯ ᱵᱮᱱᱟᱣ ᱥᱟᱱᱟᱧ ᱠᱟᱱᱟ᱾ ᱡᱟᱦᱟᱸᱭ ᱠᱚ ᱟᱹᱰᱤ ᱜᱟᱱ ᱦᱚᱲ ᱠᱚ ᱢᱮᱥᱮᱡᱽ ᱮᱫ ᱛᱟᱦᱮᱱ ᱟᱢ ᱥᱟᱶ ᱧᱟᱯᱟᱢ ᱢᱟᱞᱮ, ᱟᱨ ᱡᱟᱦᱟᱸᱭ ᱠᱚ ᱵᱟᱯᱮ ᱢᱮᱥᱮᱡᱽ ᱟᱠᱟᱫᱼᱟ, ᱛᱚ ᱢᱤᱫᱴᱟᱝ ᱢᱤᱴᱚᱯ ᱫᱚᱦᱚ ᱥᱟᱱᱟᱧ ᱠᱟᱱᱟ ᱡᱚᱛᱚ ᱥᱟᱱᱛᱟᱲ ᱫᱩᱵᱟᱭ ᱨᱮ ᱡᱟᱦᱟᱸ ᱛᱤᱱᱟᱹᱜ ᱦᱚᱲ ᱢᱮᱱᱟᱜ ᱵᱚᱱᱟ ᱱᱤᱛᱚᱝ, ᱤᱱᱠᱞᱩᱰ ᱢᱤ, ᱤᱧ ᱢᱮᱥᱟ ᱠᱟᱛᱮ᱾ ᱛᱚ ᱡᱚᱛᱚ ᱦᱚᱲ ᱢᱤᱫ ᱫᱤᱱ ᱦᱟᱸᱜ ᱱᱤᱛᱚᱝ 25 ᱛᱟᱹᱨᱤᱠᱷ ᱫᱷᱟᱹᱵᱤᱡ ᱤᱧ ᱫᱩᱵᱟᱭ ᱨᱮ ᱢᱤᱱᱟᱹᱧᱟ᱾ ᱛᱚ 24, 22, 23 ᱛᱟᱹᱨᱤᱠᱷ ᱠᱚᱛᱮ ᱵᱷᱤᱛᱤᱨ ᱨᱮ ᱱᱟᱦᱟᱜ ᱢᱤᱴᱚᱯ ᱵᱚᱱ ᱫᱚᱦᱚᱭᱟ᱾ ᱛᱚ ᱟᱯᱮ ᱠᱚᱱᱴᱟᱠᱴ ᱯᱮ ᱚᱱᱟ ᱯᱷᱳᱱ ᱱᱟᱢᱵᱟᱨ ᱨᱮ, ᱤᱧᱟᱹᱜ ᱫᱚ ᱵᱟᱝ ᱠᱟᱱᱟ, ᱟᱨ ᱢᱤᱫᱴᱟᱝ ᱜᱤᱫᱽᱨᱟᱹ ᱠᱟᱱᱟ ᱫᱩᱵᱟᱭ ᱨᱮᱜᱮ ᱢᱮᱱᱟᱭᱟ᱾ ᱛᱚ ᱩᱱᱤ ᱱᱟᱦᱟᱜ ᱯᱞᱟᱱ ᱱᱟᱦᱟᱜ ᱚᱠᱟᱨᱮ ᱢᱤᱴᱚᱯ ᱠᱚ ᱦᱩᱭᱩᱜᱼᱟ ᱱᱟᱦᱟᱜ᱾ ᱛᱚ ᱚᱱᱟᱜᱮ, ᱟᱨ ᱛᱮᱦᱮᱧ ᱨᱚᱡᱚ ᱯᱚᱨᱚᱵᱽ ᱠᱟᱱᱟ, ᱟᱨ ᱱᱤᱛᱚᱝ ᱤᱧ ᱱᱚᱣᱟ ᱫᱚ ᱪᱮᱫ ᱠᱚ ᱢᱮᱛᱟᱜᱟᱜᱼᱟ, ᱵᱞᱩ ᱣᱟᱴᱟᱨ ᱟᱭᱞᱮᱱᱰ ᱥᱮᱫ ᱱᱟᱜ ᱫᱟᱬᱟᱱᱤᱧ ᱦᱮᱡ ᱟᱠᱟᱱᱟ᱾ ᱛᱟᱨᱯᱚᱨᱮ ᱱᱚᱰᱮ ᱢᱤᱫᱴᱟᱝ ᱢᱮᱱᱟᱜᱼᱟ, ᱪᱮᱫ ᱠᱚ ᱢᱮᱛᱟᱜᱟᱜᱼᱟ, ᱣᱟᱨᱞᱰ is largest observation ᱦᱩᱭᱤᱞ, ᱚᱱᱟ ᱱᱟᱦᱟᱜ ᱵᱚᱱ ᱧᱮᱞᱟ, ᱡᱟᱦᱟᱸ ᱫᱚ ᱢᱟᱱᱮ ᱢᱮᱱ ᱞᱮᱠᱷᱟᱱ ᱰᱷᱤᱞᱣᱟᱹᱝ, ᱡᱚᱛᱚ ᱫᱩᱱᱤᱭᱟᱹ ᱨᱮᱭᱟᱜ ᱡᱚᱛᱚ ᱠᱷᱚᱱ ᱢᱟᱨᱟᱝ ᱰᱷᱤᱞᱣᱟᱹᱝ᱾ ᱟᱨ ᱱᱚᱣᱟ ᱮᱨᱤᱭᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱤᱧᱟᱹᱜ ᱦᱳᱥᱴᱮᱞ ᱠᱷᱚᱱ ᱞᱟᱜᱽ ᱵᱷᱟᱜᱽ 15 ᱠᱤᱞᱳᱢᱤᱴᱟᱨ ᱜᱟᱱ ᱯᱟᱞᱮ ᱥᱟᱺᱜᱤᱧ ᱤᱧ ᱦᱮᱡ ᱟᱠᱟᱱᱟ᱾ ᱟᱨ ᱱᱚᱰᱮ ᱠᱷᱟᱹᱞᱤ ᱢᱟᱨᱟᱝ ᱢᱟᱨᱟᱝ ᱚᱲᱟᱜ ᱜᱮ ᱧᱮᱞᱚᱜ ᱠᱟᱱᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱛᱮᱦᱮᱧᱟᱜ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜᱼᱟ ᱱᱟᱦᱟᱜ, ᱛᱚ ᱵᱷᱤᱰᱤᱭᱳ ᱢᱩᱪᱟᱹᱫ ᱫᱷᱟᱹᱵᱤᱡ ᱧᱮᱞ ᱯᱮ᱾ ᱨᱮ ᱤᱧ ᱨᱮᱱ ᱵᱟᱨᱭᱟ ᱡᱚᱴᱟᱣ ᱦᱚᱸᱠᱤᱱ ᱦᱮᱡ ᱟᱠᱟᱱᱟ, ᱵᱟᱴ ᱩᱱᱠᱤᱱ ᱵᱟᱹᱧ, ᱢᱟᱱᱮ ᱢᱤᱫ ᱦᱚᱲ ᱢᱟ ᱢᱮᱱᱦᱟ ᱵᱟᱭ ᱫᱮᱠᱷᱟᱣᱟ ᱵᱷᱤᱰᱤᱭᱳ ᱨᱮ, ᱢᱟᱱᱟ ᱟᱠᱟᱫᱤᱧᱟ, ᱪᱮᱫᱟᱜ ᱥᱮ ᱡᱚᱛᱚ ᱦᱚᱲᱟᱜ ᱵᱷᱮᱜᱟᱨ ᱵᱷᱮᱜᱟᱨ ᱯᱨᱟᱭᱵᱷᱮᱥᱤ ᱢᱮᱱᱟᱜᱼᱟ᱾ ᱛᱚ ᱠᱤᱱᱛᱩ ᱥᱟᱱᱛᱟᱲ ᱠᱟᱱᱟᱭ, ᱤᱧ ᱥᱟᱞᱟᱜ ᱥᱟᱱᱛᱟᱲ ᱛᱮ ᱫᱩᱵᱟᱭ ᱨᱮ ᱨᱚᱲ ᱠᱟᱱᱟ, ᱚᱱᱟᱜᱮ ᱤᱧ ᱵᱟᱠᱷᱨᱟ ᱟᱹᱰᱤ ᱠᱩᱥᱤ ᱨᱮᱭᱟᱜ ᱠᱟᱛᱷᱟ ᱠᱟᱱᱟ᱾ ᱟᱨ ᱤᱧᱟᱹᱜ ᱛᱮᱦᱮᱧᱟᱜ ᱴᱨᱤᱯ ᱫᱚ ᱟᱡ ᱜᱮ ᱱᱟᱦᱟᱜ ᱤᱱᱵᱷᱟᱭᱤᱴ ᱟᱠᱟᱫᱤᱧᱟ ᱡᱮ ᱦᱤᱡᱩᱜ ᱢᱮ᱾ ᱟᱨ ᱡᱮᱦᱮᱛᱩ ᱫᱩᱵᱟᱭ ᱨᱮ ᱟᱡ ᱟᱹᱰᱤ ᱥᱮᱨᱢᱟ ᱠᱷᱚᱱ, 8 ᱵᱚᱪᱷᱚᱨ ᱠᱷᱚᱱ ᱢᱮᱱᱟᱭᱟ, ᱛᱚ ᱟᱡ ᱵᱟᱠᱷᱨᱟ ᱛᱮᱦᱮᱧ ᱫᱚ ᱤᱧ ᱫᱚ ᱜᱮᱥᱴ ᱠᱟᱹᱱᱟᱹᱧ᱾ ᱛᱚ ᱟᱹᱠᱤᱱ ᱜᱮ ᱱᱟᱦᱟᱜ ᱛᱮᱦᱮᱧ ᱠᱤᱱ ᱫᱟᱬᱟ ᱦᱚᱪᱚᱧ ᱠᱟᱱᱟ᱾ ᱵᱟᱴ ᱱᱚᱝᱠᱟᱱ ᱮᱠᱪᱩᱭᱮᱞᱤ ᱱᱚᱣᱟ ᱵᱷᱤᱛᱟᱹᱨ ᱨᱮ ᱢᱤᱫᱴᱟᱝ ᱨᱮᱥᱴᱩᱨᱮᱱᱴ ᱨᱮ ᱦᱮᱡ ᱟᱠᱟᱱᱟ᱾ ᱛᱚ ᱱᱚᱣᱟ ᱵᱷᱤᱛᱟᱹᱨ ᱨᱮᱦᱚᱸ ᱨᱮᱥᱴᱩᱨᱮᱱᱴ ᱢᱮᱱᱟᱜᱼᱟ ᱟᱨ ᱵᱟᱦᱟᱨ ᱨᱮᱦᱚᱸ᱾ ᱛᱚ ᱤᱧ ᱠᱤᱱ ᱠᱩᱞᱤ ᱠᱤᱫᱤᱧᱟ ᱵᱟᱦᱟᱨ ᱨᱮᱢ ᱡᱚᱢᱟ ᱥᱮ ᱵᱷᱤᱛᱟᱹᱨ ᱨᱮ, ᱪᱮᱫᱟᱜ ᱥᱮ ᱵᱟᱦᱟᱨ ᱨᱮᱢᱟ ᱟᱹᱰᱤ ᱯᱚ ᱥᱤᱛᱩᱝ ᱠᱟᱱᱟ, ᱢᱟᱱᱮ ᱥᱤᱛᱩᱝ ᱢᱟ ᱵᱟᱝᱟ, ᱩᱫᱽᱜᱟᱹᱨ ᱠᱟᱱᱟ᱾ ᱛᱚ ᱵᱷᱤᱛᱟᱹᱨ ᱨᱮᱢᱟ ᱮᱥᱤ ᱢᱮᱱᱟᱜᱼᱟ᱾ ᱛᱚ ᱢᱮᱛᱟᱫ ᱠᱚᱣᱟᱧ ᱵᱟᱝᱟ, ᱤᱧ ᱫᱚᱧ ᱦᱮᱡ ᱟᱠᱟᱱᱟ ᱱᱚᱝᱠᱟᱱ ᱵᱷᱤᱭᱩ ᱥᱟᱶ, ᱤᱧ ᱵᱟᱦᱟᱨ ᱨᱮᱜᱮᱧ ᱡᱚᱢᱟ᱾ ᱛᱚ ᱱᱤᱛᱚᱜ ᱢᱟᱲᱟᱝ ᱞᱮ ᱡᱚᱢ ᱵᱟᱲᱟᱭᱟ, ᱛᱟᱨᱯᱚᱨᱮ ᱱᱟᱦᱟᱜ ᱞᱮ ᱥᱮᱱᱚᱜᱼᱟ ᱵᱞᱩ ᱣᱟᱴᱟᱨ ᱟᱭᱞᱮᱱᱰ᱾ ᱛᱚ ᱫᱮᱞᱟ ᱵᱚᱱ ᱡᱚᱢ ᱵᱟᱲᱟ ᱦᱩᱭ ᱞᱮᱜᱮ ᱞᱮ᱾ ᱛᱚ ᱱᱚᱰᱮ ᱤᱧᱟᱹᱜ ᱡᱚᱢᱟᱜ ᱦᱮᱡ ᱟᱠᱟᱱᱟ᱾ ᱛᱚ ᱱᱤᱛᱚᱝ ᱡᱚᱢ ᱵᱟᱲᱟ ᱠᱟᱛᱮ ᱛᱟᱨᱯᱚᱨᱮ ᱱᱟᱦᱟᱜ ᱮᱠᱪᱩᱭᱮᱞᱤ ᱱᱚᱰᱮ ᱡᱟ ᱦᱳ ᱢᱟᱱᱮ ᱵᱟᱹᱠᱤ ᱠᱟᱱᱴᱨᱤ ᱠᱷᱚᱱ ᱤᱧ ᱫᱚ ᱵᱮᱴᱟᱨ ᱡᱚᱢᱟᱜ ᱫᱚ ᱫᱩᱵᱟᱭ ᱨᱮᱜᱮᱧ ᱵᱩᱡᱷᱟᱹᱣᱮᱫᱼᱟ᱾ ᱤᱱᱰᱤᱭᱟ ᱠᱷᱚᱱ ᱵᱟᱝ, ᱤᱱᱰᱤᱭᱟ, ᱵᱟᱝᱞᱟᱫᱮᱥ ᱟᱨ ᱫᱩᱵᱟᱭ ᱨᱮᱫᱚ ᱵᱮᱥ ᱡᱚᱢᱟᱜ ᱜᱤᱧ ᱧᱟᱢᱟ, ᱪᱮᱫᱟᱜ ᱥᱮ ᱱᱚᱰᱮ ᱚᱞᱢᱳᱥᱴ ᱚᱞ ᱤᱱᱰᱤᱭᱟᱱ ᱢᱮᱱᱟᱜ ᱠᱚᱣᱟ᱾ ᱛᱚ ᱟᱯᱮ ᱦᱚᱸ ᱡᱚᱠᱷᱚᱱ ᱯᱮ ᱦᱤᱡᱩᱜᱼᱟ ᱛᱚ ᱤᱱᱰᱤᱭᱟᱱ ᱡᱚᱢᱟᱜ ᱱᱟᱦᱟᱜ ᱯᱮ ᱧᱟᱢ ᱜᱮᱭᱟ, ᱢᱚᱛᱞᱚᱵ ᱤᱱᱰᱤᱭᱟᱱ, ᱯᱟᱠᱤᱥᱛᱟᱱ ᱨᱮᱭᱟᱜ ᱡᱚᱛᱚ ᱴᱟᱭᱤᱯ ᱨᱮᱭᱟᱜ ᱡᱚᱢᱟᱜ, ᱥᱟᱣᱩᱛᱷ ᱤᱱᱰᱤᱭᱟᱱ ᱡᱚᱢᱟᱜ ᱯᱮ ᱧᱟᱢᱟ᱾ ᱡᱚᱛᱚ ᱨᱮᱥᱴᱩᱨᱮᱱᱴ ᱨᱮᱜᱮ ᱤᱱᱰᱤᱭᱟᱱ ᱦᱚᱲ ᱜᱮ ᱨᱮᱥᱴᱩᱨᱮᱱᱴ ᱱᱚᱰᱮ ᱚᱞᱢᱳᱥᱴ ᱠᱚ ᱵᱮᱱᱟᱣ ᱟᱠᱟᱫᱼᱟ᱾ ᱟᱨ ᱱᱚᱝᱠᱟᱱᱟᱜ ᱡᱚᱢᱟᱜ ᱱᱚᱝᱠᱟᱱ ᱵᱷᱤᱭᱩ ᱥᱟᱶ᱾ ᱛᱚ ᱡᱚᱢ ᱦᱩᱭ ᱞᱮᱜᱮ ᱞᱮ, ᱡᱟᱥᱴ ᱢᱟᱲᱟᱝ ᱨᱮᱜᱮ ᱱᱟᱦᱟᱜ ᱚᱱᱟ ᱢᱮᱱᱟᱜᱼᱟ ᱵᱤᱪ, ᱛᱚ ᱚᱸᱰᱮ ᱞᱮ ᱥᱮᱱᱚᱜᱼᱟ᱾ ᱛᱚ ᱱᱚᱰᱮᱱᱟᱜ ᱴᱨᱟᱢᱯ ᱠᱟᱱᱟ, ᱛᱚ ᱱᱚᱣᱟ ᱦᱚᱸ ᱧᱮᱞ ᱥᱟᱱᱟ ᱞᱤᱫᱤᱧᱟ, ᱵᱟᱴ ᱱᱚᱰᱮ ᱥᱮᱱᱚᱜ ᱠᱟᱱᱟ, ᱧᱮᱞ ᱯᱮ, ᱛᱟᱭᱚᱢ ᱛᱮ ᱱᱟᱦᱟᱜ ᱵᱷᱟᱹᱜᱤ ᱥᱟᱺᱦᱤᱡ ᱤᱧ ᱫᱮᱠᱷᱟᱣ ᱟᱯᱮᱭᱟ᱾ ᱮᱠᱪᱩᱭᱮᱞᱤ ᱨᱮ ᱫᱟᱠᱟ ᱠᱚ ᱡᱚᱢ ᱵᱟᱲᱟ ᱠᱟᱛᱮ ᱞᱮ ᱦᱮᱡ ᱟᱠᱟᱱᱟ᱾ ᱟᱨ ᱱᱚᱰᱮ ᱠᱷᱚᱱ ᱛᱟᱭᱚᱢ ᱥᱮᱫᱟᱜ ᱯᱩᱨᱟᱹ ᱢᱚᱥᱛ ᱵᱷᱤᱭᱩ ᱢᱮᱱᱟᱜᱼᱟ, ᱧᱮᱞ ᱯᱮ᱾ ᱯᱩᱨᱟᱹ ᱢᱟᱨᱟᱝ ᱢᱟᱨᱟᱝ ᱵᱤᱞᱰᱤᱝ ᱢᱮᱱᱟᱜᱼᱟ᱾ ᱟᱨ ᱱᱚᱛᱮ ᱨᱮᱦᱚᱸ ᱟᱯᱮ ᱯᱮ ᱧᱮᱞ ᱫᱟᱲᱮᱭᱟᱜᱼᱟ, ᱱᱚᱛᱮ ᱨᱮᱦᱚᱸ ᱢᱮᱱᱟᱜ ᱜᱮᱭᱟ ᱵᱷᱤᱭᱩ᱾ ᱚᱱᱟ ᱥᱟᱶᱛᱮ ᱱᱚᱛᱮ ᱨᱮ ᱫᱟᱜ ᱢᱮᱱᱟᱜᱼᱟ, ᱱᱚᱛᱮ ᱨᱮ ᱢᱟᱱᱮ ᱱᱚᱛᱮ ᱨᱮᱦᱚᱸ ᱵᱤᱞᱰᱤᱝ ᱢᱮᱱᱟᱜᱼᱟ᱾ ᱱᱚᱝᱠᱟᱛᱮ ᱱᱚᱣᱟ ᱫᱚ ᱤᱧ ᱡᱟᱦᱟᱸ ᱢᱤᱱᱟᱹᱧᱟ, ᱱᱚᱣᱟ ᱫᱚ ᱢᱤᱫᱴᱟᱝ ᱯᱳᱞ ᱠᱟᱱᱟ᱾ ᱛᱚ ᱱᱚᱣᱟ ᱞᱟᱛᱟᱨ ᱛᱮ ᱠᱟᱹᱴᱤᱡ ᱠᱟᱹᱴᱤᱡ ᱥᱤᱯ ᱢᱮᱱᱟᱜᱼᱟ ᱟᱨ ᱠᱟᱹᱴᱤᱡ ᱠᱟᱹᱴᱤᱡ ᱰᱚᱸᱜᱟ ᱢᱮᱱᱟᱜᱼᱟ, ᱚᱱᱟ ᱥᱮᱱᱚᱜ ᱠᱟᱱᱟ, ᱥᱮᱱ ᱠᱟᱛᱮ ᱚᱸᱰᱮ ᱛᱤᱸᱜᱩᱱ ᱠᱟᱱᱟ᱾ ᱚᱱᱛᱮ ᱢᱤᱫᱴᱟᱝ ᱥᱮᱱ ᱮᱱᱟ, ᱦᱟᱱᱮ ᱥᱮᱱᱚᱜ ᱠᱟᱱᱟ᱾ ᱛᱚ ᱱᱤᱛᱚᱝ ᱟᱞᱮ ᱞᱮ ᱥᱮᱱᱚᱜᱼᱟ ᱱᱟᱦᱟᱜ ᱱᱚᱰᱮ, ᱱᱚᱣᱟ ᱡᱟᱦᱟᱸ ᱦᱩᱭᱤᱞ ᱯᱮ ᱧᱮᱞᱮᱜᱼᱟ ᱚᱸᱰᱮ, ᱚᱱᱟ ᱴᱷᱮᱱ ᱱᱟᱦᱟᱜ ᱞᱮ ᱥᱮᱱᱚᱜᱼᱟ, ᱚᱸᱰᱮ ᱞᱟᱛᱟᱨ ᱫᱷᱟᱹᱵᱤᱡ᱾ ᱚᱱᱛᱮ ᱨᱮᱫᱚ ᱥᱤ ᱵᱤᱪ ᱢᱮᱱᱟᱜᱼᱟ᱾ ᱟᱨ ᱛᱮᱦᱮᱧ ᱫᱚ ᱱᱤᱛᱚᱝ ᱠᱟᱹᱴᱤᱡ ᱥᱤᱛᱩᱝ ᱮ ᱠᱚᱢ ᱧᱚᱜ ᱟᱠᱟᱫᱼᱟ᱾ ᱟᱨ ᱵᱷᱤᱭᱩ ᱧᱮᱞ ᱯᱮ ᱛᱤᱱᱟᱹᱜ ᱢᱚᱥᱛ ᱧᱮᱞᱚᱜ ᱠᱟᱱᱟ᱾ ᱱᱚᱰᱮ ᱢᱤᱫᱴᱟᱝ ᱞᱮᱢᱵᱚᱨᱜᱤᱱᱤ ᱛᱤᱸᱜᱩ ᱟᱠᱟᱱᱟ᱾ ᱩᱱᱤ ᱥᱩᱨ ᱤᱧ ᱥᱮᱱᱚᱜᱼᱟ ᱢᱮᱱᱛᱮ, ᱵᱟᱴ ᱤᱧᱟᱹᱜ ᱥᱤᱜᱽᱱᱟᱞ ᱨᱮᱰ ᱜᱮᱭᱟ᱾ ᱛᱚ ᱥᱤᱜᱽᱱᱟᱞ ᱛᱤᱧ ᱜᱨᱤᱱ ᱫᱷᱟᱹᱵᱤᱡ ᱛᱟᱦᱮᱱᱟ ᱥᱮ ᱵᱟᱝᱟ, ᱚᱱᱟ ᱜᱟᱹᱰᱤ ᱵᱟᱹᱧ ᱵᱟᱲᱟᱭᱟ᱾ ᱡᱩᱫᱤ ᱥᱩᱨ ᱛᱮ ᱥᱮᱱ ᱮᱱᱟᱹᱧ, ᱫᱮᱠᱷᱟᱣ ᱟᱯᱮᱭᱟ ᱱᱟᱦᱟᱜ ᱤᱧ᱾ ᱥᱮᱱ ᱮᱱᱟ, ᱥᱮᱱ ᱮᱱᱟ, ᱥᱮᱱ ᱮᱱᱟ, ᱩᱴᱷᱟᱹᱣ ᱮᱱᱟ ᱜᱟᱹᱰᱤ ᱛᱤᱧ᱾ ᱛᱚ ᱱᱚᱰᱮ ᱢᱤᱫᱴᱮᱱ ᱞᱮᱢᱵᱚᱨᱜᱤᱱᱤ ᱢᱮᱱᱟᱜᱼᱟ, ᱟᱯᱮ ᱡᱩᱫᱤ ᱯᱮ ᱪᱟᱦᱟᱣᱟ ᱱᱚᱰᱮ ᱦᱮᱡ ᱠᱟᱛᱮ ᱜᱟᱹᱰᱤ ᱯᱮ ᱨᱮᱱᱴ ᱫᱟᱲᱮᱭᱟᱜᱼᱟ᱾ ᱱᱚᱰᱮ ᱨᱮᱱᱴ ᱵᱟᱠᱷᱨᱟ ᱱᱚᱰᱮ ᱠᱚ ᱛᱤᱸᱜᱩ ᱟᱠᱟᱫᱼᱟ᱾ ᱟᱨ ᱛᱟᱭᱚᱢ ᱨᱮᱦᱚᱸ ᱢᱤᱫᱴᱟᱝ ᱥᱩᱯᱟᱨ ᱠᱟᱨ ᱢᱮᱱᱟᱜᱼᱟ, ᱟᱨ ᱦᱟᱱᱟ ᱯᱟᱥᱴᱟ ᱨᱮ ᱢᱤᱫᱴᱟᱝ ᱵᱞᱩ ᱠᱟᱞᱟᱨ ᱨᱮᱭᱟᱜ ᱞᱮᱢᱵᱚᱨᱜᱤᱱᱤ ᱛᱤᱸᱜᱩ ᱟᱠᱟᱱᱟ᱾ ᱩᱱᱟᱹᱜ ᱜᱟᱡᱚᱵ ᱧᱮᱞᱚᱜ ᱠᱟᱱᱟ, ᱢᱟᱱᱮ ᱤᱧᱟᱹᱜ ᱞᱟᱭᱤᱯᱷ ᱨᱮ ᱵᱟᱨ ᱯᱮ ᱫᱷᱟᱣ ᱞᱮᱢᱵᱚᱨᱜᱤᱱᱤ ᱧᱮᱞ ᱟᱠᱟᱫᱼᱟ ᱤᱱᱰᱤᱭᱟ ᱵᱷᱤᱛᱟᱹᱨ ᱨᱮ, ᱠᱳᱞᱠᱟᱛᱟ ᱨᱮ ᱛᱟᱦᱮᱸ ᱡᱚᱠᱷᱚᱱ, ᱵᱟᱴ ᱱᱤᱭᱟᱹ ᱫᱷᱟᱣ ᱫᱚ ᱩᱱᱟᱹᱜ ᱥᱩᱨ ᱠᱷᱚᱱᱤᱧ ᱧᱮᱞᱮᱜᱼᱟ᱾ ᱟᱨ ᱱᱚᱰᱮ ᱛᱤᱱᱟᱹᱜ ᱦᱟᱭᱤᱴ ᱠᱚᱢᱟ ᱱᱚᱣᱟ ᱜᱟᱹᱰᱤ ᱨᱮᱭᱟᱜ᱾ ᱤᱧ ᱫᱩᱵᱟᱭ ᱡᱟᱦᱟᱸ ᱛᱤᱥ ᱠᱷᱚᱱᱤᱧ ᱦᱮᱡ ᱟᱠᱟᱱᱟ, ᱛᱤᱥ ᱦᱚᱸ ᱚᱴᱳ ᱵᱟᱹᱧ ᱧᱮᱞ ᱞᱮᱜᱼᱟ᱾ ᱛᱮᱦᱮᱧ ᱱᱚᱰᱮ ᱥᱤ ᱵᱤᱪ ᱫᱷᱟᱨᱮ ᱦᱮᱡ ᱠᱟᱛᱮ ᱚᱴᱳᱧ ᱧᱮᱞᱮᱜᱼᱟ᱾ ᱫᱩᱵᱟᱭ ᱨᱮᱫᱚ ᱞᱟᱠᱡᱟᱨᱤ ᱜᱟᱹᱰᱤ ᱯᱮ ᱧᱮᱞᱟ, ᱢᱮᱱᱠᱷᱟᱱ ᱱᱚᱝᱠᱟᱱ ᱚᱴᱳ ᱫᱚ ᱱᱚᱰᱮ ᱫᱚ ᱵᱟᱯᱮ ᱧᱮᱞ ᱧᱟᱢᱟ᱾ ᱛᱚ ᱱᱚᱰᱮ ᱚᱴᱳ ᱢᱮᱱᱟᱜᱼᱟ ᱟᱨ ᱱᱚᱝᱠᱟᱛᱮ ᱟᱨᱟᱣᱩᱱᱰ ᱥᱤ ᱵᱤᱪ ᱢᱮᱱᱟᱜᱼᱟ᱾ ᱟᱨ ᱱᱚᱣᱟ ᱫᱚ ᱡᱟᱦᱟᱸ ᱤᱧ ᱞᱟᱹᱭ ᱟᱯᱮ ᱠᱟᱱ ᱛᱟᱦᱮᱸᱫ, ᱚᱵᱡᱟᱨᱵᱷᱮᱥᱚᱱ ᱦᱩᱭᱤᱞ, ᱣᱟᱨᱞᱰ ᱨᱮᱭᱟᱜ ᱡᱚᱛᱚ ᱠᱷᱚᱱ ᱞᱟᱨᱡᱮᱥᱴ, ᱱᱚᱣᱟ ᱯᱷᱮᱰ ᱛᱮᱦᱚᱸ ᱱᱟᱦᱟᱜ ᱵᱚᱱ ᱥᱮᱱᱚᱜᱼᱟ ᱥᱩᱨ ᱛᱮ᱾ ᱟᱨ ᱥᱤ ᱵᱤᱪ ᱴᱷᱮᱱ ᱦᱚᱸ ᱱᱟᱦᱟᱜ ᱤᱧ ᱥᱮᱱᱚᱜᱼᱟ, ᱵᱟᱴ ᱩᱱᱟᱹᱜ ᱥᱤᱛᱩᱝ ᱠᱟᱱᱟ ᱥᱮ, ᱥᱤᱛᱩᱝ ᱨᱮ ᱚᱱᱛᱮ ᱥᱩᱨ ᱥᱤ ᱵᱤᱪ ᱫᱷᱟᱨᱮ ᱵᱟᱭ ᱥᱮᱱᱚᱜ ᱥᱟᱱᱟᱧ ᱠᱟᱱᱟ᱾ ᱱᱚᱛᱮ ᱨᱮ ᱥᱤ ᱵᱤᱪ ᱧᱮᱞ ᱧᱟᱢᱮᱫᱼᱟ ᱯᱮ, ᱱᱚᱰᱮ ᱨᱮ ᱥᱤ ᱵᱤᱪ ᱢᱮᱱᱟᱜᱼᱟ ᱱᱚᱰᱮ᱾ ᱟᱨ ᱱᱚᱛᱮ ᱨᱮ ᱚᱱᱟ ᱱᱚᱣᱟ ᱱᱚᱝᱠᱟ ᱛᱮ ᱱᱟᱦᱟᱜ ᱟᱹᱪᱩᱨ ᱠᱟᱛᱮ ᱱᱟᱦᱟᱜ ᱦᱟᱱᱛᱮ ᱱᱟᱦᱟᱜ ᱵᱚᱱ ᱥᱮᱱᱚᱜᱼᱟ᱾ ᱵᱟᱴ ᱥᱤᱛᱩᱝ, ᱩᱱᱟᱹᱜ ᱥᱤᱛᱩᱝ ᱠᱟᱱᱟ ᱥᱮ, ᱱᱤᱛᱚᱜ 4:30 ᱵᱟᱡᱟᱜ ᱠᱟᱱᱟ, ᱮᱱᱛᱮ ᱨᱮᱦᱚᱸ ᱱᱚᱰᱮᱱᱟᱜ ᱥᱤᱛᱩᱝ ᱯᱮ ᱧᱮᱞ ᱫᱟᱲᱮᱭᱟᱜ ᱠᱟᱱᱟ᱾ ᱵᱟᱴ ᱱᱚᱰᱮᱱᱟᱜ ᱵᱷᱤᱭᱩ ᱡᱟᱦᱟᱸ ᱞᱮᱠᱟ ᱢᱮᱱᱟᱜᱼᱟ ᱥᱮ, ᱟᱹᱰᱤ ᱱᱟᱯᱟᱭ ᱢᱮᱱᱟᱜᱼᱟ, ᱚᱱᱟ ᱠᱷᱟᱹᱛᱤᱨ ᱵᱮᱥ ᱵᱩᱡᱷᱟᱹᱜ ᱠᱟᱱᱟ᱾ ᱱᱚᱛᱮ ᱨᱮ ᱧᱮᱞ ᱯᱮ, ᱱᱚᱛᱮ ᱨᱮ ᱢᱟᱨᱟᱝ ᱢᱟᱨᱟᱝ ᱵᱤᱞᱰᱤᱝ ᱢᱮᱱᱟᱜᱼᱟ, ᱱᱚᱣᱟ ᱡᱚᱛᱚ ᱠᱮᱯᱷᱮᱴᱮᱨᱤᱭᱟ ᱮᱨᱤᱭᱟ ᱢᱮᱱᱟᱜᱼᱟ, ᱠᱮᱯᱷᱮᱥ ᱢᱮᱱᱟᱜᱼᱟ᱾ ᱟᱨ ᱚᱸᱰᱮ ᱱᱟᱦᱟᱜ ᱱᱚᱝᱠᱟᱛᱮ ᱟᱹᱪᱩᱨ ᱠᱟᱛᱮ ᱱᱟᱦᱟᱜ ᱞᱟᱛᱟᱨ ᱨᱮ ᱱᱟᱦᱟᱜ ᱵᱚᱱ ᱥᱮᱱᱚᱜᱼᱟ, ᱚᱸᱰᱮ ᱠᱷᱚᱱ ᱱᱟᱦᱟᱜ ᱵᱷᱟᱹᱜᱤ ᱫᱷᱟᱨᱟ ᱥᱚᱴᱥ ᱱᱟᱦᱟᱜ ᱤᱧ ᱫᱮᱠᱷᱟᱣ ᱟᱯᱮᱭᱟ᱾ ᱛᱚ ᱥᱤ ᱵᱤᱪ ᱱᱟᱦᱟᱜ ᱞᱟᱛᱟᱨ ᱨᱮ ᱤᱧ ᱥᱮᱱᱚᱜᱼᱟ ᱱᱟᱦᱟᱜ᱾ ᱮᱠᱪᱩᱭᱮᱞᱤ ᱯᱷᱟᱭᱱᱟᱞᱤ ᱤᱧ ᱥᱤ ᱵᱤᱪ ᱫᱷᱟᱨᱮ ᱛᱤᱧ ᱦᱮᱡ ᱟᱠᱟᱱᱟ᱾ ᱟᱨ ᱱᱚᱰᱮᱱᱟᱜ ᱥᱤ ᱵᱤᱪ ᱨᱮᱭᱟᱜ ᱵᱟᱹᱞᱤ ᱧᱮᱞ ᱯᱮ, ᱱᱚᱣᱟ ᱫᱚ ᱟᱹᱰᱤ ᱰᱤᱯᱷᱟᱨᱮᱱᱴ ᱜᱮᱭᱟ, ᱟᱹᱰᱤ ᱥᱟᱯᱷᱟ ᱜᱮᱭᱟ᱾ ᱵᱟᱹᱞᱤ ᱫᱚ ᱵᱟᱝ ᱠᱟᱱᱟ, ᱢᱟᱱᱮ ᱵᱟᱹᱞᱤ ᱞᱮᱠᱟᱱᱟᱜ ᱜᱮ ᱵᱷᱤᱛᱨᱤ ᱠᱷᱚᱱ ᱟᱹᱜᱩ ᱠᱟᱛᱮ ᱱᱚᱰᱮ ᱠᱚ ᱜᱤᱰᱤ ᱟᱠᱟᱫᱼᱟ᱾ ᱛᱚ ᱚᱱᱟ ᱠᱷᱟᱹᱛᱤᱨ ᱱᱚᱰᱮᱱᱟᱜ ᱵᱟᱹᱞᱤ ᱫᱚ ᱟᱹᱰᱤ ᱰᱤᱯᱷᱟᱨᱮᱱᱴ ᱜᱮ ᱧᱮᱞᱚᱜ ᱠᱟᱱᱟ, ᱧᱮᱞᱚᱜ ᱯᱩᱸᱰ ᱜᱮᱭᱟ᱾ ᱟᱨ ᱱᱚᱛᱮ ᱨᱮ ᱥᱤ ᱵᱤᱪ ᱢᱮᱱᱟᱜᱼᱟ, ᱢᱮᱱᱠᱷᱟᱱ ᱥᱩᱨ ᱛᱮ ᱵᱟᱹᱧ ᱥᱮᱱᱚᱜᱼᱟ, ᱪᱮᱫᱟᱜ ᱥᱮ ᱨᱩᱥᱤᱭᱟᱱ ᱪᱟᱭᱱᱟ ᱨᱮᱱ ᱦᱚᱲ ᱠᱚ ᱱᱚᱰᱮ ᱵᱤᱠᱱᱤ ᱦᱚᱨᱚᱜ ᱠᱟᱛᱮ ᱠᱚ ᱜᱚᱞᱴᱷᱟᱣ ᱟᱠᱟᱱᱟ᱾ ᱛᱚ ᱥᱩᱨ ᱛᱮ ᱥᱮᱱ ᱠᱟᱛᱮ ᱵᱷᱤᱰᱤᱭᱳ ᱵᱟᱹᱧ ᱵᱮᱱᱟᱣ ᱫᱟᱲᱮᱭᱟᱜᱼᱟ, ᱪᱮᱫᱟᱜ ᱥᱮ ᱠᱚᱢᱤᱭᱩᱱᱤᱴᱤ ᱜᱟᱭᱤᱰᱞᱟᱭᱤᱱᱥ ᱨᱮ ᱛᱤᱧ ᱥᱴᱨᱟᱭᱤᱠ ᱦᱤᱡᱩᱜᱼᱟ᱾ ᱵᱟᱴ ᱱᱚᱰᱮ ᱠᱷᱚᱱ ᱫᱮᱠᱷᱟᱣ ᱫᱟᱲᱮᱭᱟᱯᱮᱭᱟᱹᱧ ᱥᱟᱺᱜᱤᱧ ᱠᱷᱚᱱ ᱜᱮ ᱥᱤ ᱵᱤᱪ ᱱᱚᱝᱠᱟ ᱢᱮᱱᱟᱜᱼᱟ ᱯᱩᱨᱟᱹ᱾ ᱟᱨ ᱱᱤᱛᱚᱜ ᱱᱟᱦᱟᱜ ᱚᱸᱰᱮ ᱵᱚᱱ ᱥᱮᱱᱚᱜᱼᱟ ᱱᱟᱦᱟᱜ᱾ ᱟᱨ ᱢᱤᱫᱴᱟᱝ ᱪᱮᱫ ᱢᱟᱥᱮ, ᱱᱚᱰᱮ ᱤᱧ ᱨᱮᱱ ᱡᱟᱦᱟᱸ ᱡᱚᱴᱟᱣ ᱠᱤᱱ ᱦᱮᱡ ᱟᱠᱟᱱᱟ, ᱩᱱᱠᱤᱱ ᱢᱟ ᱱᱚᱰᱮ ᱠᱤᱱ ᱡᱚᱵ ᱮᱜᱼᱟ᱾ ᱛᱚ ᱱᱚᱰᱮ ᱡᱚᱠᱷᱚᱱ ᱯᱮ ᱦᱤᱡᱩᱜᱼᱟ, ᱯᱟᱹᱨᱣᱟᱹ ᱦᱟᱛᱟᱣ ᱵᱟᱠᱷᱨᱟ ᱦᱚᱸ ᱟᱯᱮ ᱢᱤᱫᱴᱟᱝ ᱱᱚᱰᱮ ᱟᱭᱰᱤ, ᱟᱞᱠᱳᱦᱚᱞ ᱟᱭᱰᱤ ᱵᱮᱱᱟᱣ ᱦᱩᱭ ᱟᱯᱮᱭᱟ, ᱮᱱ ᱮᱱᱟᱝ ᱟᱯᱮ ᱯᱟᱹᱨᱣᱟᱹ ᱠᱚ ᱮᱢᱟ ᱯᱮᱭᱟ᱾ ᱟᱨ ᱡᱩᱫᱤ ᱢᱩᱥᱚᱞᱢᱟᱱ ᱫᱚ ᱢᱟᱲᱟᱝ ᱵᱟᱠᱚ ᱮᱢᱟ ᱠᱚ ᱠᱟᱱ ᱛᱟᱦᱮᱸᱫ, ᱱᱤᱛᱚᱝ ᱫᱚᱠᱚ ᱮᱢᱟ ᱠᱚ ᱠᱟᱱᱟ᱾ ᱟᱨ ᱡᱩᱫᱤ ᱱᱚᱰᱮ ᱡᱚᱵ ᱮᱜᱼᱟ ᱯᱮ, ᱛᱟᱦᱮᱱᱟᱯᱮ, ᱱᱚᱰᱮ ᱨᱮᱥᱤᱰᱮᱱᱥᱤᱭᱟᱞ ᱟᱭᱰᱤ ᱦᱚᱸᱠᱚ ᱮᱢᱟ ᱯᱮᱭᱟ᱾ ᱫᱷᱚᱨᱚ ᱟᱯᱮ ᱫᱚ ᱠᱳᱢᱯᱟᱱᱤ ᱛᱷᱨᱩ ᱛᱮ ᱡᱚᱵ ᱵᱟᱠᱷᱨᱟ ᱯᱮ ᱦᱤᱡᱩᱜ ᱠᱟᱱᱟ, ᱮᱱᱠᱷᱟᱱ ᱚᱱᱟ ᱦᱚᱸ ᱟᱭᱰᱤ ᱯᱮ ᱧᱟᱢᱟ, ᱮᱢᱨᱮᱥᱴ ᱟᱭᱰᱤ᱾ ᱟᱨ ᱡᱩᱫᱤ ᱟᱯᱮ ᱱᱚᱰᱮ ᱵᱤᱡᱽᱱᱮᱥ ᱵᱟᱠᱷᱨᱟ ᱯᱮ ᱦᱤᱡᱩᱜ ᱠᱟᱱᱟ, ᱮᱢᱨᱮᱥᱴ ᱟᱭᱰᱤ ᱯᱮ ᱧᱟᱢᱟ᱾ ᱛᱚ ᱮᱢᱨᱮᱥᱴ ᱟᱭᱰᱤ ᱵᱟᱞᱟ ᱵᱟᱠᱷᱨᱟ ᱫᱚ ᱩᱱᱠᱩ ᱵᱟᱠᱷᱨᱟ ᱵᱷᱮᱜᱟᱨ ᱯᱷᱮᱥᱤᱞᱤᱴᱤ, ᱩᱱᱠᱩ ᱵᱟᱠᱷᱨᱟ ᱥᱤᱢ ᱠᱟᱨᱰ ᱠᱚ ᱵᱷᱮᱜᱟᱨ ᱠᱚ ᱮᱢᱚᱜᱼᱟ, ᱟᱨ ᱴᱩᱨᱤᱥᱴ ᱵᱟᱠᱷᱨᱟ ᱵᱷᱮᱜᱟᱨ᱾ ᱛᱚ ᱯᱟᱹᱨᱣᱟᱹ ᱦᱟᱛᱟᱣ ᱵᱟᱠᱷᱨᱟ ᱱᱚᱰᱮ ᱟᱭᱰᱤ ᱵᱮᱱᱟᱣ ᱦᱩᱭᱮᱱ ᱪᱟ ᱤᱧ ᱩᱭᱦᱟᱹᱨᱮᱜ ᱟᱹᱧ, ᱵᱟᱴ ᱤᱧ ᱢᱟ ᱵᱟᱹᱧ ᱦᱟᱛᱟᱣᱟ ᱱᱤᱛᱚᱝ ᱢᱟ᱾ ᱵᱟᱴ ᱚᱱᱟᱜᱮ ᱦᱟᱱᱟ ᱯᱟᱥᱴᱟ ᱵᱚᱱ ᱥᱮᱱ ᱞᱮᱱ ᱜᱮ᱾ ᱱᱚᱰᱮ ᱢᱤᱫᱴᱟᱝ ᱯᱮ ᱧᱮᱞ ᱫᱟᱲᱮᱭᱟᱜ ᱠᱟᱱᱟ, ᱦᱮᱞᱤᱠᱚᱯᱴᱟᱨ ᱰᱮᱢᱳ ᱠᱚ ᱛᱤᱸᱜᱩ, ᱰᱮᱢᱳ ᱫᱚ ᱵᱟᱝ ᱠᱟᱱᱟ, ᱚᱨᱤᱡᱤᱱᱟᱞ ᱦᱮᱞᱤᱠᱚᱯᱴᱟᱨ ᱠᱟᱱᱟ, ᱠᱤᱱᱛᱩ ᱱᱚᱣᱟ ᱫᱚ ᱱᱚᱝᱠᱟ ᱜᱮ ᱥᱳ ᱵᱟᱠᱷᱨᱟ ᱠᱚ ᱫᱚᱦᱚ ᱟᱠᱟᱫᱼᱟ᱾ ᱫᱩᱵᱟᱭ ᱨᱮ ᱦᱮᱞᱤᱠᱚᱯᱴᱟᱨ ᱨᱟᱭᱤᱰ ᱦᱚᱸ ᱟᱯᱮ ᱯᱮ ᱠᱚᱨᱟᱣ ᱫᱟᱲᱮᱭᱟᱜᱼᱟ, ᱵᱟᱴ ᱱᱚᱰᱮ ᱟᱹᱰᱤ ᱮᱠᱥᱯᱮᱱᱥᱤᱵᱷ ᱜᱮᱭᱟ᱾ ᱦᱮᱞᱤᱠᱚᱯᱴᱟᱨ ᱨᱟᱭᱤᱰ 12 ᱭᱟ 15,000 ᱵᱷᱤᱛᱤᱨ ᱨᱮ ᱦᱤᱡᱩᱜᱼᱟ᱾ ᱪᱚᱴ ᱛᱮ ᱤᱫᱤ ᱠᱟᱛᱮ ᱟᱫᱷᱟ ᱜᱷᱚᱱᱴᱟ ᱚᱠᱟ ᱥᱮᱱ ᱦᱚᱪᱚ ᱯᱮᱭᱟ, ᱵᱟᱴ ᱠᱳᱞᱠᱟᱛᱟ ᱠᱷᱚᱱ ᱢᱤᱫᱴᱟᱝ ᱫᱤᱜᱷᱟ ᱫᱷᱟᱹᱵᱤᱡ ᱦᱮᱞᱤᱠᱚᱯᱴᱟᱨ ᱨᱟᱭᱤᱰ ᱥᱮᱱᱚᱜ ᱠᱟᱱᱟ᱾ ᱚᱱᱟ ᱱᱟᱦᱟᱜ ᱞᱟᱭᱤᱯᱷ ᱨᱮ ᱯᱟᱞᱮ ᱛᱤᱥ ᱱᱟᱜ ᱤᱧ ᱴᱨᱟᱭᱟ᱾ 3, 3,500 ᱴᱟᱠᱟ ᱯᱟᱲᱟᱜ ᱠᱟᱱᱟ ᱠᱳᱞᱠᱟᱛᱟ ᱴᱩ ᱫᱤᱜᱷᱟ᱾ ᱟᱯᱮ ᱦᱮᱞᱤᱠᱚᱯᱴᱟᱨ ᱨᱮᱭᱟᱜ ᱴᱩᱨ ᱱᱟᱜ ᱤᱧ ᱫᱮᱠᱷᱟᱣ ᱟᱯᱮ, ᱦᱮᱞᱤᱠᱚᱯᱴᱟᱨ ᱵᱷᱤᱛᱤᱨ ᱪᱮᱫ ᱞᱮᱠᱟ ᱧᱮᱞᱚᱜ ᱠᱟᱱᱟ ᱪᱮᱫ ᱵᱟᱝᱟ᱾ ᱟᱨ ᱱᱚᱣᱟ ᱫᱚ ᱯᱩᱨᱟᱹ ᱦᱮᱞᱤᱠᱚᱯᱴᱟᱨ ᱱᱚᱰᱮ ᱢᱮᱱᱟᱜᱼᱟ, ᱩᱰᱟᱹᱜ ᱜᱟᱹᱰᱤ, ᱩᱰᱟᱹᱜ ᱜᱟᱹᱰᱤ ᱧᱮᱞ ᱯᱮ, ᱩᱰᱟᱹᱜ ᱜᱟᱹᱰᱤ᱾ ᱛᱚ ᱤᱧ ᱦᱟᱸᱜ ᱫᱩᱵᱟᱭ ᱨᱮ ᱛᱟᱦᱮᱸ ᱵᱷᱤᱛᱤᱨ ᱨᱮ ᱞᱮᱢᱵᱚᱨᱜᱤᱱᱤ ᱢᱤᱫ ᱫᱤᱱ ᱦᱟᱸᱜ ᱨᱤᱵᱷᱤᱭᱩ ᱱᱟᱦᱟᱜ ᱤᱧ ᱩᱭᱦᱟᱹᱨᱮᱜ ᱟᱹᱧ, ᱫᱷᱚᱨᱚ ᱧᱟᱢ ᱠᱮᱜ ᱟᱹᱧ ᱜᱟᱹᱰᱤ, ᱨᱤᱵᱷᱤᱭᱩ ᱠᱟᱛᱮᱧ ᱫᱮᱠᱷᱟᱣ ᱟᱯᱮ ᱵᱷᱤᱛᱤᱨ ᱨᱮ ᱪᱮᱫ ᱞᱮᱠᱟ ᱤᱧᱡᱤᱱ ᱚᱠᱟ ᱡᱚᱛᱚᱣᱟᱜ ᱛᱟᱭ ᱨᱤᱵᱷᱤᱭᱩ ᱟᱹᱧ᱾ ᱟᱨ ᱦᱮᱞᱤᱠᱚᱯᱴᱟᱨ ᱨᱤᱵᱷᱤᱭᱩ ᱫᱚ ᱱᱟᱦᱟᱜ ᱵᱟᱫ ᱵᱟᱹᱠᱤ ᱵᱚᱱ ᱠᱚᱨᱟᱣᱟ᱾ ᱟᱯᱮᱭᱟᱜ ᱥᱟᱯᱳᱨᱴ ᱛᱟᱦᱮᱱ ᱢᱟ, ᱡᱚᱛᱚᱣᱟᱜ ᱤᱧ ᱠᱚᱨᱟᱣᱟ ᱱᱟᱦᱟᱜ, ᱴᱮᱱᱥᱚᱱ ᱟᱞᱚ ᱯᱮ ᱤᱫᱤᱭᱟ᱾ ᱢᱟᱨᱟᱝ ᱠᱷᱚᱱ ᱢᱟᱨᱟᱝ ᱡᱤᱱᱤᱥ ᱱᱟᱦᱟᱜ ᱵᱚᱱ ᱧᱮᱞᱟ ᱤᱱ ᱯᱷᱤᱭᱩᱪᱟᱨ ᱨᱮ᱾ ᱚᱱᱟ ᱫᱚ ᱡᱟᱹᱥᱛᱤ ᱫᱤᱱ ᱴᱟᱭᱤᱢ ᱵᱟᱹᱱᱩᱜ ᱟᱹᱱᱤᱡ, ᱱᱤᱛᱚᱜ ᱠᱟᱹᱴᱤᱡ ᱯᱚᱭᱥᱟ ᱯᱚᱛᱨᱚ ᱯᱨᱚᱵᱞᱮᱢ ᱥᱮᱱᱚᱜ ᱠᱟᱱᱟ᱾ ᱡᱚᱠᱷᱚᱱ ᱴᱷᱤᱠ ᱪᱟᱵᱟᱜᱼᱟ ᱡᱚᱛᱚᱣᱟᱜ ᱛᱤᱧ, ᱟᱨ ᱵᱷᱟᱹᱜᱤ ᱥᱟᱺᱦᱤᱡ ᱠᱟᱹᱴᱤᱡ ᱪᱮᱱᱮᱞ ᱠᱚ, ᱤᱧᱟᱹᱜ ᱱᱚᱣᱟ ᱪᱮᱱᱮᱞ, ᱦᱤᱱᱫᱤ ᱪᱮᱱᱮᱞ ᱠᱚ ᱜᱨᱳ ᱧᱚᱜᱟᱹᱧ, ᱩᱱ ᱡᱚᱠᱷᱟᱜ ᱠᱟᱹᱴᱤᱡ ᱱᱟᱦᱟᱜ ᱟᱨᱟᱢ ᱥᱮ ᱟᱵᱚ ᱵᱷᱟᱹᱜᱤ ᱵᱷᱟᱹᱜᱤ ᱡᱟᱭᱜᱟ ᱵᱚᱱ ᱥᱮᱱ ᱫᱟᱲᱮᱭᱟᱜᱼᱟ᱾ ᱚᱱᱟᱜᱮ ᱪᱚᱞᱚ ᱦᱟᱱᱟ ᱯᱟᱥᱴᱟᱧ ᱥᱮᱱ ᱞᱮᱱ᱾ ᱯᱷᱟᱭᱱᱟᱞ ᱱᱚᱣᱟ ᱰᱷᱤᱞᱣᱟᱹᱝ ᱯᱷᱮᱰ ᱤᱧ ᱦᱮᱡ ᱞᱮᱱᱟ, ᱵᱟᱴ ᱱᱚᱰᱮ ᱠᱷᱚᱱ ᱵᱷᱤᱭᱩ ᱵᱟᱭ ᱧᱮᱞᱚᱜ ᱠᱟᱱᱟ ᱯᱩᱨᱟᱹ, ᱪᱮᱫᱟᱜ ᱥᱮ ᱟᱹᱰᱤ ᱢᱟᱨᱟᱝ ᱣᱤᱞ ᱠᱟᱱᱟ, ᱫᱷᱟᱹᱨᱛᱤ ᱨᱮᱭᱟᱜ ᱡᱚᱛᱚ ᱠᱷᱚᱱ ᱢᱟᱨᱟᱝ ᱚᱵᱡᱟᱨᱵᱷᱮᱥᱚᱱ ᱣᱤᱞ ᱱᱚᱣᱟ ᱫᱚᱠᱚ ᱢᱮᱛᱟᱜᱟᱜᱼᱟ᱾ ᱱᱚᱰᱮ ᱰᱤᱱᱟᱨ ᱵᱟᱠᱷᱨᱟ ᱦᱚᱲ ᱠᱚ ᱦᱤᱡᱩᱜᱼᱟ ᱟᱨ ᱪᱚᱴ ᱤᱫᱤ ᱠᱟᱠᱚ, ᱰᱷᱤᱞᱣᱟᱹ ᱞᱮᱠᱟ ᱫᱚ ᱜᱩᱨ ᱜᱩᱨ ᱫᱚ ᱵᱟᱭ ᱟᱹᱪᱩᱨᱚᱜᱼᱟ, ᱢᱮᱱᱠᱷᱟᱱ ᱚᱱᱟ ᱪᱮᱴ ᱨᱮ ᱫᱩᱲᱩᱵ ᱠᱟᱛᱮ ᱰᱤᱱᱟᱨ ᱠᱚᱯᱮ ᱠᱚᱨᱟᱣ ᱫᱟᱲᱮᱭᱟᱜᱼᱟ, ᱞᱟᱧᱪ ᱠᱚ, ᱟᱨ ᱱᱟᱭᱤᱴ ᱨᱮᱭᱟᱜ ᱵᱷᱤᱭᱩ ᱟᱹᱰᱤ ᱱᱟᱯᱟᱭ ᱧᱮᱞᱚᱜᱼᱟ᱾ ᱛᱚ ᱱᱚᱣᱟ ᱨᱮᱭᱟᱜ ᱠᱚᱥᱴ ᱛᱤᱱᱟᱹᱜ ᱢᱮᱱᱟᱜᱼᱟ ᱵᱟᱹᱧ ᱵᱟᱲᱟᱭᱟ᱾ ᱱᱚᱣᱟ ᱫᱚ ᱨᱮᱥᱴᱩᱨᱮᱱᱴ ᱞᱮᱠᱟ ᱢᱚᱱᱮ ᱠᱟᱜ ᱯᱮ, ᱪᱚᱴ ᱛᱮᱠᱚ ᱤᱫᱤ ᱯᱮᱭᱟ, ᱡᱚᱢ ᱠᱟᱛᱮ ᱞᱟᱛᱟᱨ ᱛᱮᱯᱮ ᱟᱬᱜᱚᱱᱟ᱾ ᱛᱚ ᱪᱚᱴ ᱠᱷᱚᱱ ᱯᱩᱨᱟᱹ ᱫᱩᱵᱟᱭ ᱨᱮᱭᱟᱜ ᱵᱷᱤᱭᱩ ᱯᱮ ᱧᱮᱞ ᱧᱟᱢᱟ᱾ ᱢᱮᱱᱠᱷᱟᱱ ᱤᱧ ᱡᱟᱦᱟᱸ ᱴᱷᱮᱱᱤᱧ ᱦᱮᱡ ᱟᱠᱟᱱᱟ, ᱱᱚᱰᱮ ᱠᱷᱚᱱ ᱯᱩᱨᱟᱹᱴᱟ ᱵᱟᱭ ᱧᱮᱞᱚᱜ ᱠᱟᱱᱟ, ᱚᱱᱟᱜᱮ ᱫᱩᱠ᱾ ᱥᱳ ᱯᱷᱟᱭᱱᱟᱞᱤ ᱤᱧ ᱚᱱᱟ ᱫᱩᱵᱟᱭ ᱟᱭ ᱠᱷᱚᱱᱤᱧ ᱨᱩᱣᱟᱹᱲ ᱮᱱᱟ, ᱡᱟᱦᱟᱸ ᱚᱵᱡᱟᱨᱵᱷᱮᱥᱚᱱ ᱣᱤᱞ ᱛᱟᱦᱮᱸ ᱞᱮᱱᱟ ᱫᱩᱵᱟᱭ ᱟᱭ, ᱚᱸᱰᱮ ᱠᱷᱚᱱ᱾ ᱟᱨ ᱱᱤᱛᱚᱝ ᱤᱧ ᱥᱮᱱᱚᱜ ᱠᱟᱱᱟ ᱨᱩᱢ ᱛᱮ, ᱟᱨ ᱛᱟᱨᱯᱚᱨᱮ ᱯᱷᱨᱮᱥ ᱵᱟᱲᱟ ᱠᱟᱛᱮ ᱟᱨ ᱢᱤᱫ ᱡᱟᱭᱜᱟ ᱱᱟᱦᱟᱜ ᱥᱮᱱᱚᱜ ᱨᱮᱭᱟᱜ ᱢᱮᱱᱟᱜᱼᱟ᱾ ᱱᱮᱠᱥᱴ ᱵᱷᱤᱰᱤᱭᱳ ᱨᱮ ᱰᱮᱡᱟᱨᱴ ᱥᱟᱯᱷᱟᱨᱤ ᱵᱚᱱ ᱠᱚᱨᱟᱣᱟ ᱱᱟᱦᱟᱜ᱾ ᱛᱚ ᱟᱹᱰᱤ ᱤᱱᱴᱟᱨᱮᱥᱴᱤᱝ ᱦᱩᱭᱩᱜᱼᱟ᱾ ᱟᱨ ᱵᱟᱦᱨᱮ ᱥᱮᱫᱟᱜ ᱵᱷᱤᱭᱩ ᱧᱮᱞ ᱯᱮ ᱛᱤᱱᱟᱹᱜ ᱢᱚᱥᱛ ᱢᱮᱱᱟᱜᱼᱟ᱾ ᱟᱨ ᱠᱷᱟᱹᱞᱤ ᱥᱤᱛᱩᱝ ᱜᱮ ᱥᱤᱛᱩᱝ ᱠᱟᱱᱟ᱾ ᱤᱧᱟᱹᱜ ᱫᱚᱛᱚ ᱯᱮ ᱧᱮᱞ ᱫᱟᱲᱮᱭᱟᱜ ᱠᱟᱱᱟ, ᱯᱩᱨᱟᱹ ᱩᱫᱽᱜᱟᱹᱨ ᱫᱟᱜ ᱛᱮ ᱯᱩᱨᱟᱹ ᱞᱚᱦᱚᱫ ᱟᱠᱟᱱᱟ᱾ ᱯᱩᱨᱟᱹ ᱞᱚᱦᱚᱫ ᱢᱟᱱᱮ ᱫᱷᱚᱨᱚ ᱯᱮ ᱨᱚᱰᱚᱡᱟ, 1 ᱠᱤᱞᱳ ᱵᱩᱞᱩᱝ ᱚᱰᱚᱠᱚᱜᱼᱟ ᱚᱱᱟ ᱵᱷᱤᱛᱤᱨ ᱠᱷᱚᱱ, ᱨᱚᱦᱚᱲ ᱞᱮᱠᱷᱟᱱ ᱯᱮ᱾ ᱟᱨ ᱱᱚᱰᱮᱱᱟᱜ ᱦᱚᱨ ᱠᱚ ᱧᱮᱞ ᱯᱮ ᱛᱤᱱᱟᱹᱜ ᱪᱚᱨᱚᱠ᱾ ᱟᱨ ᱱᱚᱛᱮ ᱨᱮᱫᱚ ᱰᱟᱣᱩᱱ ᱴᱟᱣᱩᱱ ᱮᱨᱤᱭᱟ ᱢᱮᱱᱟᱜᱼᱟ ᱱᱚᱰᱮ᱾ इस एरिया का नाम क्या है भैया? झील। GLT ᱱᱟ? ᱳᱠᱮ, ᱳᱠᱮ᱾ ᱟᱨ ᱱᱚᱛᱮ ᱧᱮᱞ ᱯᱮ, ᱱᱚᱣᱟ ᱮᱨᱤᱭᱟ ᱨᱮᱭᱟᱜ ᱧᱩᱛᱩᱢ ᱫᱚ GLT᱾ ᱟᱨ ᱤᱧᱤᱧ ᱦᱮᱡ ᱞᱮᱱᱟ ᱚᱱᱟ ᱡᱟᱦᱟᱸ ᱡᱮᱵᱤᱭᱟᱨ ᱵᱤᱪ ᱴᱷᱮᱱ᱾ ᱛᱚ I hope ᱟᱯᱮ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ᱾ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ ᱛᱚ ᱪᱮᱱᱮᱞ ᱥᱟᱵᱥᱠᱨᱟᱭᱤᱵ ᱯᱮ, ᱱᱮᱠᱥᱴ ᱵᱷᱤᱰᱤᱭᱳ ᱛᱟᱺᱜᱤ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱟᱨ ᱦᱚᱲ ᱥᱟᱞᱟᱜ ᱥᱮᱭᱟᱨ ᱯᱮ, ᱟᱯᱮ ᱚᱲᱟᱜ ᱦᱚᱲ ᱥᱟᱞᱟᱜ, ᱯᱷᱮᱢᱤᱞᱤ ᱥᱟᱞᱟᱜ, ᱡᱚᱛᱚ ᱦᱚᱲ ᱥᱟᱞᱟᱜ᱾ ᱟᱨᱦᱚᱸ ᱱᱟᱣᱟ ᱱᱟᱣᱟ ᱟᱨᱦᱚᱸ ᱰᱮᱡᱟᱨᱴ ᱥᱟᱯᱷᱟᱨᱤ ᱨᱮᱱᱟᱜ ᱱᱮᱠᱥᱴ ᱵᱷᱤᱰᱤᱭᱳ ᱨᱮᱱᱟᱜ ᱣᱮᱴ ᱨᱮᱱᱟᱜ ᱢᱚᱥᱛ ᱣᱟᱞᱟ ᱦᱩᱭᱩᱜᱼᱟ᱾ ᱥᱟᱱᱛᱟᱲ ᱨᱮ ᱱᱤᱛᱚᱝ ᱫᱷᱟᱹᱵᱤᱡ ᱚᱠᱚᱭ ᱰᱮᱡᱟᱨᱴ ᱥᱟᱯᱷᱟᱨᱤ ᱣᱟᱞᱟ ᱵᱷᱤᱰᱤᱭᱳ ᱟᱹᱣᱨᱤ ᱠᱚ ᱵᱮᱱᱟᱣᱟ, ᱤᱧ ᱦᱚᱸ ᱯᱩᱭᱞᱩ ᱫᱷᱟᱣ ᱤᱧ ᱵᱮᱱᱟᱣᱮᱫᱼᱟ, ᱟᱹᱰᱤ ᱮᱠᱥᱟᱭᱴᱮᱰ ᱢᱤᱱᱟᱹᱧᱟ, ᱢᱚᱥᱛ ᱦᱩᱭᱩᱜᱼᱟ ᱱᱟᱦᱟᱜ᱾ ᱟᱨ ᱱᱚᱛᱮ ᱧᱮᱞ ᱯᱮ ᱵᱚᱭᱦᱟ, ᱵᱤᱞᱰᱤᱝ, ᱱᱚᱣᱟ ᱠᱚᱫᱚ ᱡᱚᱛᱚ ᱫᱩᱵᱟᱭ ᱨᱮᱭᱟᱜ ᱢᱟᱨᱟᱝ ᱢᱟᱨᱟᱝ ᱵᱤᱞᱰᱤᱝ ᱠᱟᱱᱟ᱾ ᱛᱚ ᱚᱱᱟᱜᱮ ᱤᱧ ᱫᱚ ᱟᱹᱲᱤᱥ ᱪᱟᱵᱟᱭᱮᱱᱟᱹᱧ ᱵᱤᱞᱰᱤᱝ ᱧᱮᱞ ᱧᱮᱞ ᱛᱮ, ᱚᱱᱟ ᱠᱷᱟᱹᱛᱤᱨ ᱜᱟᱯᱟ ᱫᱚ ᱤᱧᱤᱧ ᱥᱮᱱᱚᱜᱼᱟ ᱱᱟᱦᱟᱜ ᱰᱮᱡᱟᱨᱴ ᱥᱟᱯᱷᱟᱨᱤ᱾ ᱯᱩᱨᱟᱹ ᱵᱟᱹᱞᱤ ᱨᱮ ᱜᱟᱯᱟ ᱫᱚ ᱥᱟᱯᱷᱟᱨᱤ ᱜᱟᱹᱰᱤ ᱵᱚᱱ ᱞᱟᱜᱟᱭᱟ ᱱᱟᱦᱟᱜ, ᱚᱯᱷ ᱨᱳᱰᱤᱝ ᱦᱩᱭᱩᱜᱼᱟ ᱱᱟᱦᱟᱜ᱾ ᱛᱚ ᱪᱚᱞᱚ, ᱱᱚᱣᱟ ᱵᱷᱤᱭᱩ ᱥᱟᱶᱛᱮ ᱵᱟᱭ ᱵᱟᱭ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾